ᱥᱟᱱᱟᱢ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ᱾ ᱤᱧ ᱡᱚᱢᱩᱱᱟ ᱢᱟᱨᱰᱤ, ᱟᱨ ᱡᱟᱹᱥᱛᱤ ᱵᱟᱹᱞᱤᱧ ᱨᱚᱲᱟ, ᱰᱟᱭᱨᱮᱠᱴ ᱡᱚᱢᱟᱜ ᱜᱮᱞᱤᱧ ᱫᱮᱠᱷᱟᱣ ᱟᱵᱚᱱᱟ᱾ ᱛᱮᱦᱮᱧᱟᱜ ᱟᱭᱴᱮᱢ ᱛᱟᱵᱚᱱ ᱱᱚᱣᱟ ᱫᱚ᱾ ᱟᱨ ᱪᱮᱫ ᱠᱚ ᱢᱮᱱᱟᱜᱼᱟ, ᱚᱱᱟ ᱫᱚ ᱱᱟᱦᱟᱜ ᱟᱯᱮ ᱜᱮ ᱛᱟᱵᱚᱱ ᱠᱚᱢᱮᱱᱴ ᱠᱟᱛᱮ ᱞᱟᱹᱭ ᱯᱮ᱾ ᱡᱚᱢ ᱫᱚᱵᱚᱱ ᱫᱩᱲᱩᱵ ᱟᱠᱟᱱᱟ, ᱟᱵᱚ ᱫᱚ ᱱᱟᱦᱟᱜ ᱠᱚᱲᱟ ᱯᱟᱥᱴᱟ ᱥᱮᱫ ᱠᱷᱚᱱ ᱵᱚᱱ ᱦᱮᱡ ᱟᱠᱟᱱᱟ᱾ ᱵᱟᱹᱠᱤ ᱫᱚ ᱱᱟᱦᱟᱜ ᱵᱟᱠᱚ ᱥᱮᱴᱮᱨ ᱟᱠᱟᱱᱟ, ᱠᱷᱟᱹᱞᱤ ᱟᱵᱚ ᱜᱮ ᱱᱟᱦᱟᱜ ᱵᱚᱱ ᱢᱟᱲᱟᱝ ᱟᱠᱟᱱᱟ, ᱠᱷᱟᱹᱞᱤ ᱠᱮᱢᱮᱨᱟᱢᱮᱱ ᱡᱟᱦᱟᱸ ᱛᱤᱱᱟᱹᱜ ᱢᱮᱱᱟᱜ ᱵᱚᱱᱟ ᱟᱨ ᱡᱟᱦᱟᱸ ᱛᱤᱱᱟᱹᱜ ᱱᱟᱦᱟᱜ ᱵᱚᱱ ᱢᱟᱲᱟᱝ ᱵᱟᱲᱟ ᱟᱠᱟᱱᱟ, ᱰᱨᱟᱭᱵᱷᱟᱨ ᱠᱚ, ᱟᱵᱚ ᱢᱟᱲᱟᱝ ᱵᱚᱱ ᱫᱷᱟᱥᱟᱣ ᱤᱫᱤ ᱞᱮᱜᱮ, ᱢᱮᱱᱫᱚ ᱡᱚᱢ ᱤᱫᱤ ᱞᱮᱜᱮ ᱵᱚᱱ, ᱤᱱᱟᱹ ᱯᱚᱨᱮ ᱱᱟᱦᱟᱜ ᱟᱠᱚ ᱠᱚ ᱦᱤᱡᱩᱜᱼᱟ, ᱟᱠᱚ ᱫᱚ ᱛᱟᱭᱱᱚᱢ ᱫᱷᱟᱨᱟ ᱛᱮ ᱨᱮᱦᱚᱸ᱾ ᱚᱱᱮ ᱟᱭᱴᱮᱢ ᱧᱮᱞ ᱧᱟᱢᱚᱜᱼᱟ ᱵᱮᱥ ᱞᱮᱠᱟ, ᱦᱟᱹᱠᱩ ᱢᱮᱱᱟᱜᱼᱟ, ᱠᱟᱹᱥᱤ ᱡᱤᱞ ᱢᱮᱱᱟᱜᱼᱟ, ᱟᱨᱦᱚᱸ ᱯᱟᱭᱮᱥ ᱢᱮᱱᱟᱜᱼᱟ᱾ विष्णु मङ्गलं गरुडध्वज मङ्गलं पुण्डरीकाक्ष मङ्गलं मधुसूदन। ᱦᱚᱞᱟ ᱢᱟ ᱱᱟᱦᱟᱜ ᱟᱹᱛᱩ ᱧᱩᱛᱩᱢ ᱠᱚᱢᱟ ᱵᱟᱹᱧ ᱞᱟᱹᱭᱟᱫ ᱵᱚᱱᱟ, ᱠᱷᱟᱹᱞᱤ ᱡᱚᱢ ᱧᱩ ᱜᱤᱧ ᱫᱮᱠᱷᱟᱣᱟᱫ ᱵᱚᱱᱟ᱾ ᱟᱨ ᱟᱹᱛᱩ ᱧᱩᱛᱩᱢ ᱫᱚ ᱱᱟᱦᱟᱜ ᱦᱩᱭᱩᱜ ᱠᱟᱱᱟ ᱦᱟᱲᱫᱟ᱾ ᱟᱨ ᱱᱤᱛᱚᱜ ᱦᱚᱸ ᱱᱟᱦᱟᱜ ᱦᱟᱲᱫᱟ ᱨᱮᱜᱮ ᱢᱮᱱᱟᱜ ᱵᱚᱱᱟ᱾ ᱱᱚᱜᱼᱚᱭ ᱥᱮᱛᱟᱜ ᱮᱱᱟ ᱱᱟᱦᱟᱜ, ᱮᱱᱛᱮ ᱨᱮᱦᱚᱸ ᱦᱟᱲᱫᱟ ᱨᱮᱜᱮ ᱢᱮᱱᱟᱜ ᱵᱚᱱᱟ, ᱟᱹᱣᱨᱤ ᱠᱚ ᱵᱤᱫᱟᱹᱭ ᱵᱚᱱᱟ᱾ ᱟᱵᱚ ᱫᱚ ᱱᱟᱦᱟᱜ ᱵᱷᱤᱰᱤᱭᱳ ᱵᱮᱱᱟᱣ ᱵᱟᱠᱷᱨᱟ ᱵᱚᱱ ᱦᱮᱡ ᱟᱠᱟᱱᱟ᱾ ᱟᱹᱰᱤ ᱜᱟᱱ ᱠᱚᱲᱟ ᱵᱚᱱ ᱦᱮᱡ ᱟᱠᱟᱱᱟ, 6-7 ᱡᱚᱱ ᱜᱟᱱ᱾ ᱟᱫᱚ ᱟᱵᱚ ᱫᱚ ᱱᱤᱛᱚᱜ ᱱᱚᱛᱮ ᱵᱟᱨᱦᱮ ᱥᱮᱫ ᱵᱚᱱ ᱚᱰᱚᱠ ᱧᱚᱜ ᱟᱠᱟᱱᱟ, ᱫᱟᱬᱟ ᱵᱟᱲᱟ ᱧᱚᱜᱮᱜᱼᱟ ᱵᱚᱱ ᱟᱹᱛᱩ ᱴᱚᱞᱟ ᱠᱚ ᱪᱮᱫ ᱞᱮᱠᱟ᱾ ᱟᱨ ᱱᱤᱛᱚᱜ ᱫᱚ ᱵᱟᱹᱭ ᱵᱟᱹᱭ ᱛᱮ ᱱᱟᱦᱟᱜ ᱵᱤᱫᱟᱹᱭ ᱥᱚᱢᱚᱭ ᱠᱚ ᱦᱩᱭᱩᱜ ᱠᱟᱱᱟ, ᱚᱱᱛᱮ ᱜᱮᱵᱚᱱ ᱪᱟᱞᱟᱣ ᱤᱫᱤᱜᱼᱟ᱾ ᱵᱟᱯᱞᱟ ᱫᱚ ᱛᱟᱵᱚᱱ ᱱᱚᱜᱼᱚ ᱱᱚᱣᱟ ᱚᱲᱟᱜ ᱨᱮ ᱦᱩᱭᱩᱜ ᱠᱟᱱᱟ, ᱟᱹᱣᱨᱤ ᱵᱚᱱ ᱥᱮᱴᱮᱨᱚᱜᱼᱟ᱾ ᱱᱚᱰᱮ ᱫᱚ ᱚᱱᱠᱟ ᱱᱚᱨᱢᱟᱞ ᱫᱷᱟᱨᱟ ᱜᱮᱠᱚ ᱥᱟᱡᱟᱣ ᱠᱟᱜᱼᱟ, ᱠᱚᱲᱟ ᱚᱲᱟᱜ ᱨᱮ ᱵᱮᱥ ᱫᱷᱟᱨᱟ ᱠᱚ ᱥᱟᱡᱟᱣ ᱠᱟᱜᱼᱟ᱾ ᱜᱟᱹᱰᱤ ᱛᱟᱵᱚᱱ ᱱᱚᱛᱮ ᱨᱮ ᱛᱤᱸᱜᱩ ᱟᱠᱟᱱᱟ, ᱱᱚᱛᱮ ᱫᱚ ᱯᱟᱹᱴᱤ ᱠᱟᱱᱟ᱾ ᱱᱚᱜᱼᱚ ᱱᱚᱝᱠᱟ ᱠᱚ ᱥᱟᱡᱟᱣ ᱧᱚᱜ ᱠᱟᱱᱟ ᱱᱚᱰᱮ ᱫᱚ, ᱠᱚᱢ ᱥᱚᱢ ᱫᱷᱟᱨᱟ ᱜᱮ᱾ ᱥᱟᱡᱟᱣ ᱫᱚ ᱵᱮᱥ ᱴᱷᱤᱠ ᱫᱚ ᱱᱟᱦᱟᱜ ᱦᱟᱸᱰᱮ ᱠᱚ ᱥᱟᱡᱟᱣ ᱠᱟᱜᱼᱟ ᱠᱚᱲᱟ ᱚᱲᱟᱜ ᱨᱮ᱾ ᱮᱱᱟᱝ ᱫᱚ ᱯᱩᱨᱟᱹ ᱨᱮᱭᱟᱲ ᱜᱮ ᱵᱩᱡᱷᱟᱹᱜ ᱠᱟᱱ ᱛᱟᱦᱮᱸᱫ, ᱱᱤᱛᱚᱜ ᱱᱟᱦᱟᱜ ᱴᱷᱤᱠ ᱫᱷᱟᱨᱟ ᱵᱩᱡᱷᱟᱹᱜ ᱠᱟᱱᱟ᱾ ᱱᱚᱰᱮ ᱛᱟᱵᱚᱱ ᱚᱠᱚᱭ ᱠᱚ ᱢᱮᱱᱟᱜ ᱠᱚᱣᱟ ᱜᱟᱹᱰᱤ ᱨᱮ? ᱱᱚᱣᱟ ᱟᱵᱚᱣᱟᱜ ᱜᱟᱹᱰᱤ, ᱱᱚᱜᱼᱚ ᱱᱚᱣᱟ ᱫᱚ ᱡᱟᱶᱟᱭᱟᱜ ᱜᱟᱹᱰᱤ ᱱᱟᱦᱟᱜ᱾ ᱱᱚᱛᱮ ᱢᱤᱫᱴᱤᱡ ᱴᱚᱞᱟ, ᱴᱚᱞᱟ ᱠᱚ ᱚᱱᱠᱟ ᱵᱟᱵᱚᱱ ᱫᱟᱬᱟ ᱟᱠᱟᱫᱼᱟ, ᱫᱟᱬᱟ ᱠᱚᱫᱚ ᱩᱱᱟᱹᱜ ᱫᱚ᱾ ᱱᱚᱰᱮ ᱫᱚ ᱱᱟᱦᱟᱜ ᱟᱵᱚᱨᱮᱱ ᱯᱟᱨᱴᱤ ᱢᱮᱱᱟᱜ ᱠᱚᱣᱟ, ᱠᱮᱢᱨᱟ ᱵᱟᱞᱟ ᱱᱚᱛᱮ ᱨᱮ, ᱟᱨ ᱩᱱᱠᱩ ᱯᱟᱹᱪᱷᱞᱟᱹ ᱥᱮᱫ ᱨᱮᱠᱚ ᱫᱩᱲᱩᱵ ᱟᱠᱟᱱᱟ᱾ ᱠᱤᱪᱷᱤ ᱢᱮᱱ ᱨᱮᱱᱟᱜ ᱢᱮᱱᱟᱜ ᱠᱟᱱ ᱛᱟᱵᱮᱱ ᱢᱟᱥᱮ, ᱚᱱᱛᱮ ᱠᱷᱚᱱ ᱞᱟᱹᱭ ᱧᱚᱜ ᱟᱠᱚ ᱢᱮ ᱧᱩᱛᱩᱢ ᱠᱚ᱾ ᱦᱮᱞᱳ ᱜᱟᱭᱤᱡ, ᱡᱚᱦᱟᱨ ᱜᱮ᱾ ᱢᱟᱭᱥᱮᱞᱯᱷ ᱵᱤᱡᱚᱭ ᱢᱟᱦᱤᱥᱮᱱᱟ ᱢᱩᱨᱢᱩ, ᱪᱷᱳᱴᱟ ᱢᱳᱴᱟ ᱤᱭᱩᱴᱩᱵᱟᱨ ᱠᱟᱱᱟ ᱵᱚ᱾ ᱠᱚᱲᱟ ᱠᱚᱜᱮ ᱱᱟᱜ ᱦᱮᱡ ᱟᱠᱟᱱᱟᱞᱮ, ᱢᱮᱥᱟ ᱠᱟᱛᱮᱱ ᱣᱮᱰᱤᱝ ᱯᱷᱳᱴᱳᱜᱨᱟᱯᱷᱤ ᱥᱩᱴ ᱮᱭᱟᱞᱮ᱾ ᱟᱹᱰᱤ ᱥᱟᱸᱜᱮ ᱵᱚᱱ ᱦᱮᱡ ᱟᱠᱟᱱᱟ᱾ ᱟᱹᱰᱤ ᱥᱟᱸᱜᱮ ᱦᱮᱡ ᱟᱠᱟᱱᱟᱞᱮ, ᱪᱷᱚ ᱥᱟᱛ ᱡᱚᱱ᱾ ᱡᱚᱛᱚ ᱞᱮᱠᱟᱱᱟᱜ ᱢᱮᱱᱟᱜᱼᱟ ᱛᱟᱵᱚᱱ᱾ ᱥᱟᱢᱟᱱ ᱛᱟᱞᱮ ᱦᱮᱱᱟᱜᱼᱟ᱾ ᱢᱮᱱᱟᱜᱼᱟ᱾ ᱟᱨ ᱡᱚᱛᱚ ᱟᱨ ᱡᱟᱦᱟᱸᱭ ᱠᱚ ᱫᱚᱨᱠᱟᱨᱚᱜ ᱠᱟᱱᱟ ᱵᱚᱱ, ᱦᱳᱭ᱾ ᱫᱟᱫᱟ ᱥᱟᱞᱟᱜ ᱠᱚᱱᱴᱟᱠᱴ ᱢᱮ ᱛᱟᱵᱚᱱ, ᱱᱚᱢᱵᱚᱨ ᱱᱟᱦᱟᱜ ᱤᱧ ᱮᱢ ᱠᱟᱜᱼᱟ ᱛᱟᱵᱚᱱ᱾ ᱯᱷᱳᱱ ᱱᱚᱢᱵᱚᱨ ᱱᱟᱦᱟᱜ ᱚᱸᱰᱮ ᱛᱟᱦᱮᱱᱟ, ᱵᱟᱠᱷᱟᱱ ᱫᱚ ᱡᱷᱚᱨᱟᱰᱤ ᱦᱤᱡᱩᱜ ᱯᱮ᱾ ᱢᱟ ᱟᱹᱵᱤᱱᱟᱜ ᱞᱟᱹᱭ ᱧᱚᱜ ᱠᱚᱵᱤᱱ᱾ ᱟᱹᱞᱤᱧ ᱦᱚᱸ ᱱᱟᱣᱟ ᱱᱟᱣᱟ ᱪᱮᱱᱮᱞ ᱞᱤᱧ ᱠᱷᱩᱞᱟᱹᱣ ᱠᱟᱜᱼᱟ, ᱡᱟᱦᱟᱸ ᱥᱟᱱᱛᱟᱲ ᱥᱚᱢᱟᱡᱽ ᱨᱮ ᱞᱟᱜᱽᱬᱮ ᱮᱱᱮᱡ ᱦᱩᱭᱩᱜᱼᱟ, ᱚᱱᱟ ᱵᱷᱤᱰᱤᱭᱳ ᱠᱚᱜᱮ ᱯᱳᱥᱴ ᱵᱟᱲᱟᱭᱟᱞᱤᱧ ᱱᱟᱦᱟᱜ᱾ ᱟᱹᱛᱩ ᱛᱟᱹᱵᱤᱱ ᱞᱟᱹᱭ ᱧᱚᱜ ᱟᱠᱚ ᱵᱤᱱ, ᱟᱹᱛᱩ ᱫᱤᱥᱚᱢ᱾ ᱱᱩᱠᱤᱱ ᱫᱚ ᱱᱟᱦᱟᱜ ᱟᱹᱰᱤ ᱡᱷᱟᱹᱞ ᱠᱷᱚᱱ ᱠᱤᱱ ᱦᱮᱡ ᱥᱮᱴᱮᱨ ᱟᱠᱟᱱᱟ᱾ ᱟᱹᱛᱩ ᱛᱟᱹᱞᱤᱧ ᱫᱚ ᱡᱷᱟᱲᱠᱷᱚᱸᱰ ᱨᱟᱡᱽᱱᱚᱜᱚᱨ ᱥᱩᱨ᱾ ᱡᱷᱟᱲᱠᱷᱚᱸᱰ ᱥᱟᱭᱤᱰ ᱠᱟᱱᱟ ᱠᱚ ᱛᱟᱵᱚᱱ ᱱᱩᱠᱩ ᱫᱚ᱾ ᱟᱨ ᱱᱩᱭ ᱫᱚ ᱟᱵᱚ, ᱦᱳᱭ, ᱚᱸᱰᱮ ᱠᱷᱚᱱ ᱠᱤᱱ ᱦᱮᱡ ᱟᱠᱟᱱᱟ᱾ ᱟᱹᱵᱤᱱ ᱚᱠᱟᱨᱮᱱ ᱞᱟᱹᱭ ᱧᱚᱜ ᱟᱠᱚ ᱵᱤᱱ᱾ ᱟᱹᱞᱤᱧ ᱫᱚ ᱢᱟᱹᱞᱤᱠ ᱮᱱᱚᱢ᱾ ᱟᱨ ᱧᱩᱛᱩᱢ ᱠᱚ ᱞᱟᱹᱭ ᱧᱚᱜ ᱟᱠᱚ ᱵᱤᱱ᱾ ᱧᱩᱛᱩᱢ ᱛᱟᱹᱞᱤᱧ ᱫᱚ ᱦᱩᱭᱩᱜ ᱠᱟᱱᱟ ᱵᱤᱠᱨᱚᱢ ᱦᱟᱸᱥᱫᱟ᱾ ᱛᱚ ᱟᱹᱞᱤᱧ ᱦᱚᱸ ᱚᱱᱠᱟ ᱤᱭᱩᱴᱩᱵᱽ ᱪᱮᱱᱮᱞ ᱞᱤᱧ ᱠᱷᱩᱞᱟᱹᱣ ᱟᱠᱟᱫᱼᱟ, ᱱᱟᱣᱟ ᱜᱮᱭᱟ ᱛᱟᱹᱞᱤᱧ᱾ ᱚᱱᱟ ᱦᱚᱸ ᱛᱟᱵᱚᱱ ᱦᱤᱨᱤ ᱟᱹᱜᱩ ᱧᱚᱜ ᱢᱟ ᱛᱟᱵᱚᱱ᱾ ᱦᱳᱭ, ᱚᱱᱟᱜᱮ᱾ ᱚᱱᱟ ᱤᱭᱩᱴᱩᱵᱽ ᱪᱮᱱᱮᱞ ᱨᱮᱭᱟᱜ ᱧᱩᱛᱩᱢ ᱫᱚ ᱛᱟᱹᱞᱤᱧ ᱦᱩᱭᱩᱜ ᱠᱟᱱᱟ ST ᱵᱚᱭ ᱵᱤᱠᱨᱚᱢ᱾ ᱦᱳᱭ᱾ ᱟᱨ ᱚᱱᱮ ᱚᱱᱠᱟ ᱦᱤᱨᱤ ᱟᱹᱜᱩᱭ ᱢᱟ ᱛᱟᱵᱚᱱ ᱡᱚᱛᱚ ᱦᱚᱲᱟᱜ ᱜᱮ᱾ ᱟᱹᱵᱤᱱᱟᱜ ᱪᱮᱱᱮᱞ ᱞᱟᱹᱭ ᱧᱚᱜ ᱠᱚᱵᱤᱱ ᱟᱨ ᱫᱚᱦᱲᱟ᱾ ᱟᱹᱞᱤᱧᱟᱜ ᱤᱭᱩᱴᱩᱵᱽ ᱪᱮᱱᱮᱞ ᱨᱮᱭᱟᱜ ᱧᱩᱛᱩᱢ ᱫᱚ ᱦᱩᱭᱩᱜ ᱠᱟᱱᱟ ᱨᱳᱦᱤᱛ ᱚᱯᱷᱤᱥᱤᱭᱟᱞ᱾ ᱨᱳᱦᱤᱛ ᱚᱯᱷᱤᱥᱤᱭᱟᱞ ᱦᱟᱸᱜ, ᱱᱩᱠᱤᱱ ᱫᱟᱫᱟ ᱛᱟᱹᱠᱤᱱᱟᱜ ᱫᱚ᱾ ᱟᱨ ᱟᱹᱵᱤᱱᱟᱜ ᱫᱚ? ᱟᱹᱞᱤᱧᱟᱜ ᱫᱚ ST ᱵᱚᱭ ᱵᱤᱠᱨᱚᱢ᱾ ᱟᱹᱵᱤᱱᱟᱜ ᱫᱚ? ᱟᱹᱞᱤᱧᱟᱜ ᱫᱚ ᱵᱤᱡᱚᱭ ᱢᱟᱦᱤᱥᱟᱱᱟ ᱢᱩᱨᱢᱩ᱾ ᱟᱨ ᱡᱚᱛᱚ ᱜᱮ ᱱᱟᱦᱟᱜ ᱛᱟᱵᱚᱱ ᱦᱤᱨᱤ ᱧᱚᱜ ᱠᱟᱜ ᱢᱟ ᱟᱨ ᱥᱟᱵᱥᱠᱨᱟᱭᱤᱵ ᱧᱚᱜ ᱠᱟᱜ ᱢᱟ ᱛᱟᱵᱚᱱ᱾ ᱟᱨ ᱟᱯᱮ ᱠᱚᱣᱟᱜ ᱜᱚᱲᱚ ᱥᱚᱯᱚᱦᱚᱫ ᱛᱮᱜᱮ ᱱᱟᱦᱟᱜ ᱱᱚᱝᱠᱟ ᱟᱨᱦᱚᱸ ᱢᱟᱲᱟᱝ ᱥᱮᱫ ᱱᱟᱦᱟᱜ ᱵᱚᱱ ᱧᱮᱞ ᱤᱫᱤᱭᱟ᱾ ᱵᱷᱤᱛᱤᱨ ᱥᱮᱫ ᱵᱚᱱ ᱮᱱᱴᱨᱤ ᱧᱚᱜ ᱞᱮᱜᱮ, ᱫᱮᱞᱟ ᱵᱚᱱ᱾ ᱪᱮᱫ ᱠᱚᱠᱚ ᱪᱤᱠᱟᱹᱭᱮᱫᱼᱟ ᱛᱟᱵᱚᱱ, ᱛᱤᱱᱟᱹᱜ ᱡᱷᱟᱹᱞ ᱮᱱᱟ ᱠᱟᱹᱢᱤ ᱠᱚ᱾ ᱥᱮᱛᱟᱜ ᱢᱟ ᱱᱟᱦᱟᱜ ᱱᱚᱜᱼᱚᱭ 5:30 ᱵᱟᱡᱟᱣ ᱤᱫᱤ ᱜᱚᱫᱚᱜ ᱠᱟᱱᱟ᱾ ᱦᱚᱸ, ᱜᱷᱩᱨᱤ ᱟᱥᱚ᱾ ᱱᱚᱛᱮ ᱟᱹᱰᱤ ᱡᱷᱟᱹᱞ, ᱡᱚᱢ ᱞᱟᱹᱜᱤᱫ ᱫᱚ ᱱᱚᱛᱮ ᱨᱮ ᱢᱮᱱᱟᱜᱼᱟ᱾ ᱟᱨ ᱚᱱᱛᱮ ᱜᱮ ᱱᱟᱦᱟᱜ ᱤᱫᱤ ᱧᱚᱜᱮᱫ ᱵᱚᱱᱟ᱾ ᱚᱸᱰᱮᱱᱟᱜ ᱠᱟᱹᱢᱤ ᱠᱚᱢᱟ ᱱᱟᱦᱟᱜ ᱪᱟᱵᱟᱭᱮᱱᱟ, ᱱᱤᱛᱚᱜ ᱵᱟᱹᱠᱤ ᱥᱟᱨᱮᱡ ᱟᱠᱟᱱᱟ ᱵᱤᱫᱟᱹᱭ ᱨᱮᱱᱟᱜ᱾ ᱱᱚᱛᱮ ᱫᱚ ᱦᱩᱭᱱᱟ ᱡᱚᱢ ᱵᱟᱞᱟ, ᱟᱨ ᱱᱤᱛᱚᱜ ᱢᱟ ᱵᱟᱹᱱᱩᱜ ᱠᱚᱫᱚ᱾ ᱱᱤᱭᱟᱹ ᱯᱚᱨᱮ ᱫᱚ ᱱᱟᱦᱟᱜ ᱵᱚᱱ ᱧᱮᱞᱟ ᱦᱟᱸᱰᱮᱱᱟᱜ ᱠᱚᱲᱟ ᱚᱲᱟᱜ ᱴᱷᱮᱫᱟᱜ᱾ ᱵᱤᱫᱟᱹᱭ ᱞᱮᱱ ᱜᱮᱵᱚᱱ᱾ ᱟᱨ ᱱᱟᱛᱮ ᱦᱚᱸ ᱛᱟᱵᱚᱱ ᱠᱤᱪᱷᱤ ᱜᱟᱱ ᱯᱟᱹᱴᱤ ᱠᱚ ᱢᱮᱱᱟᱜ ᱧᱚᱜ ᱠᱚᱣᱟ, ᱡᱩᱨᱩᱜ ᱵᱟᱲᱟ ᱧᱚᱜ ᱠᱟᱱᱟ ᱠᱚ᱾ घर कैसे जाएंगे? ᱥᱟᱜᱟᱲ ᱜᱟᱹᱰᱤ ᱢᱮ᱾ ᱢᱟ ᱱᱚᱣᱟ ᱥᱟᱢᱟᱱ ᱠᱚ ᱡᱟᱦᱟᱸ ᱛᱤᱱᱟᱹᱜ ᱵᱚᱱ ᱧᱮᱞᱮᱜᱼᱟ, ᱱᱚᱣᱟ ᱠᱚᱫᱚ ᱠᱩᱲᱤ ᱯᱟᱥᱴᱟ ᱥᱮᱫ ᱠᱷᱚᱱ ᱠᱚ ᱮᱢ ᱠᱟᱜᱼᱟ᱾ ᱟᱨ ᱡᱟᱶᱟᱭ ᱠᱚᱲᱟ ᱫᱚ ᱱᱟᱦᱟᱜ ᱱᱚᱜᱼᱚ ᱱᱚᱣᱟ ᱠᱚ ᱮᱢ ᱠᱟᱫᱟ ᱡᱚᱣᱛᱩᱠ ᱞᱮᱠᱟᱛᱮ᱾ ᱟᱨ ᱱᱚᱣᱟ ᱛᱮᱜᱮ ᱱᱟᱦᱟᱜ ᱯᱟᱞᱮ ᱱᱟᱹᱭᱦᱟᱹᱨ ᱠᱚᱠᱤᱱ ᱪᱟᱞᱟᱜᱼᱟ᱾ ᱟᱨ ᱱᱚᱣᱟ ᱨᱮᱫᱚ ᱜᱤᱫᱽᱨᱟᱹ ᱫᱮᱡ ᱠᱚ ᱜᱟᱱᱚᱜᱼᱟ, ᱟᱨ ᱮᱴᱟᱜ ᱠᱚᱨᱮ ᱫᱚ ᱵᱟᱭ ᱜᱟᱱᱚᱜᱼᱟ᱾ ᱚᱱᱟ ᱠᱷᱟᱹᱛᱤᱨ ᱛᱮ ᱵᱟᱪᱷᱟᱣ ᱴᱷᱤᱠ ᱠᱟᱛᱮ ᱜᱮᱠᱚ ᱮᱢ ᱟᱠᱟᱫ ᱠᱤᱱᱟ ᱱᱚᱣᱟ ᱜᱟᱹᱰᱤ ᱫᱚ᱾ ᱥᱟᱢᱟᱱ ᱠᱚᱵᱚᱱ ᱧᱮᱞ ᱠᱮᱜᱼᱟ ᱱᱚᱝᱠᱟ ᱫᱷᱟᱨᱟ᱾ ᱟᱨ ᱱᱤᱛᱚᱜ ᱫᱚ ᱟᱵᱚ ᱚᱲᱟᱜ ᱥᱮᱫ ᱵᱚᱱ ᱪᱟᱞᱟᱜᱼᱟ, ᱨᱮᱥᱴ ᱵᱚᱱ ᱦᱟᱛᱟᱣ ᱵᱟᱲᱟ ᱧᱚᱜᱟ᱾ ᱟᱨᱦᱚᱸ ᱱᱟᱜ ᱫᱷᱤᱱᱟᱹᱝ ᱵᱚᱱ ᱧᱮᱞᱟ ᱱᱟᱭᱤᱴ ᱨᱮ, ᱱᱟᱭᱤᱴ ᱨᱮ ᱪᱮᱫ ᱞᱮᱠᱟ ᱧᱮᱞᱚᱜ ᱠᱟᱱᱟ᱾ ᱱᱤᱛᱚᱜ ᱢᱟ ᱱᱟᱦᱟᱜ ᱱᱚᱜᱼᱚ ᱱᱚᱝᱠᱟ ᱵᱚᱱ ᱧᱮᱞ ᱵᱟᱲᱟ ᱠᱮᱜᱼᱟ᱾ ᱮᱱᱟᱝ ᱢᱟ ᱱᱟᱦᱟᱜ ᱵᱚᱱ ᱨᱩᱣᱟᱹᱲ ᱞᱮᱱᱟ, ᱟᱫᱚ ᱱᱤᱛᱚᱜ ᱱᱟᱦᱟᱜ ᱵᱚᱱ ᱦᱮᱡ ᱥᱮᱴᱮᱨ ᱟᱠᱟᱱᱟ ᱡᱟᱦᱟᱸ ᱨᱮ ᱵᱟᱯᱞᱟ ᱦᱩᱭᱩᱜ ᱠᱟᱱᱟ ᱚᱸᱰᱮ ᱜᱮ᱾ ᱟᱨ ᱱᱤᱛᱚᱜ ᱫᱚ ᱱᱟᱦᱟᱜ ᱯᱟᱨᱴᱤ ᱡᱚᱢ ᱢᱮᱱᱟᱜᱼᱟ, ᱵᱟᱹᱠᱤ ᱡᱟᱦᱟᱸ ᱛᱤᱱᱟᱹᱜ ᱯᱮᱲᱟ ᱯᱨᱚᱵᱷᱩ ᱠᱚ ᱦᱮᱡ ᱠᱚᱜᱼᱟ, ᱟᱡ ᱨᱮᱱ ᱱᱮᱣᱛᱟ ᱯᱮᱲᱟ ᱠᱚ, ᱩᱱᱠᱩ ᱠᱚ ᱜᱤᱯᱷᱴ ᱠᱚ ᱮᱢᱟᱭᱟ᱾ ᱱᱚᱣᱟ ᱞᱟᱭᱤᱴ ᱠᱚᱵᱚᱱ ᱞᱟᱜᱟᱣ ᱴᱷᱤᱠ ᱞᱟᱹᱜᱤᱫ᱾ ᱚᱠᱟ ᱠᱚᱨᱮᱱᱟᱜ ᱞᱟᱭᱤᱴ ᱞᱟᱜᱟᱜᱼᱟ, ᱱᱚᱰᱮ ᱵᱟᱨ ᱡᱟᱭᱜᱟ ᱨᱮᱱᱟᱜ ᱞᱟᱭᱤᱴ ᱵᱚᱱ ᱞᱟᱜᱟᱣᱟ᱾ ᱟᱨ ᱱᱚᱰᱮ ᱠᱤᱱ ᱫᱩᱲᱩᱵᱼᱟ ᱱᱟᱦᱟᱜ, ᱩᱱᱠᱤᱱ ᱡᱟᱦᱟᱸᱭ ᱱᱟᱦᱟᱜ ᱵᱟᱹᱦᱩ ᱡᱟᱶᱟᱭ, ᱩᱱᱠᱤᱱ ᱠᱤᱱ ᱫᱩᱲᱩᱵᱼᱟ ᱱᱚᱣᱟ ᱨᱮ᱾ ᱟᱨ ᱱᱚᱰᱮ ᱫᱚ ᱰᱨᱳᱱ ᱫᱚᱵᱚᱱ ᱩᱰᱟᱹᱣ ᱦᱚᱪᱚ ᱵᱟᱝ, ᱚᱱᱟ ᱜᱮᱛᱚ ᱧᱮᱞᱮᱫᱼᱟ ᱵᱚᱱ, ᱩᱰᱟᱹᱣ ᱫᱚ ᱜᱟᱱᱚᱜ ᱜᱮᱭᱟ ᱱᱚᱛᱮ ᱠᱷᱚᱱ᱾ ᱟᱨ ᱵᱟᱹᱠᱤ ᱫᱚ ᱱᱤᱛᱚᱜ ᱞᱟᱭᱤᱴ ᱱᱟᱦᱟᱜ ᱚᱠᱟᱨᱮ ᱢᱮᱱᱟᱜᱼᱟ, ᱞᱟᱭᱤᱴ ᱵᱚᱱ ᱞᱟᱜᱟᱣᱟ ᱱᱚᱰᱮ᱾ ᱜᱷᱚᱨ ᱠᱚ? क्या नाम है बेटा? क्या नाम है? ᱫᱟᱠᱟ ᱠᱚ ᱱᱚᱜᱼᱚ ᱱᱚᱝᱠᱟ ᱟᱹᱜᱩ ᱨᱮᱰᱤ᱾ ᱱᱚᱛᱮ ᱪᱟᱹᱞᱩᱭᱮᱱᱟ ᱡᱤᱞ ᱠᱚ᱾ ᱪᱮᱫ ᱩᱛᱩ ᱠᱟᱱᱟ ᱵᱟᱵᱟ? ᱟᱨ ᱵᱟᱵᱟ ᱛᱟᱵᱚᱱ ᱮᱢᱚᱜ ᱠᱟᱱᱟ᱾ ᱱᱚᱰᱮᱱᱟᱜ ᱟᱭᱴᱮᱢ ᱛᱟᱵᱚᱱ ᱱᱮᱜᱼᱮ ᱟᱨᱦᱚᱸ ᱵᱟᱠᱚ ᱟᱹᱜᱩ ᱪᱟᱵᱟ ᱟᱠᱟᱜᱼᱟ᱾ ᱱᱤᱭᱟᱹ ᱡᱤᱞ ᱠᱩᱴᱤ, ᱱᱚᱰᱮᱱᱟᱜ ᱦᱚᱸ ᱠᱟᱹᱥᱤ ᱡᱤᱞ ᱠᱟᱱ ᱜᱮᱭᱟ᱾ ᱟᱨ ᱱᱚᱛᱮ ᱫᱚ ᱮᱦᱚᱵ ᱤᱫᱤᱜ ᱠᱟᱱᱟ ᱯᱟᱞᱮᱫ, ᱮᱦᱚᱵ ᱜᱚᱫᱚᱜ ᱠᱟᱱᱟ᱾ ᱟᱹᱣᱨᱤ ᱠᱚ ᱮᱢ ᱪᱟᱵᱟᱭᱟ, ᱮᱢ ᱪᱟᱵᱟ ᱫᱚ᱾ ᱮᱦᱚᱵ ᱩᱛᱟᱹᱨ᱾ ᱚᱱᱟ ᱠᱚᱨᱮ ᱠᱚ ᱫᱩᱲᱩᱵ ᱟᱠᱟᱱᱟ ᱛᱟᱵᱚᱱ᱾ ᱟᱵᱚ ᱦᱚᱸᱵᱚᱱ ᱯᱚᱦᱟ ᱩᱛᱟᱹᱨ ᱞᱮᱜᱮ, ᱵᱟᱵᱚᱱ ᱞᱮᱴᱟ᱾ ᱟᱨ ᱪᱮᱫ ᱠᱚ ᱟᱭᱴᱮᱢ, ᱪᱮᱫ ᱪᱮᱫ ᱱᱟᱜ ᱠᱚ ᱟᱭᱴᱮᱢ ᱠᱚ ᱟᱹᱜᱩᱭᱮᱫᱼᱟ? ᱪᱤᱠᱮᱱ ᱪᱮ ᱢᱚᱴᱚᱱ? ᱯᱨᱚᱛᱷᱚᱢ ᱢᱚᱴᱚᱱ ᱱᱟᱜ ᱵᱚᱱ ᱥᱴᱟᱨᱴᱮᱜᱼᱟ᱾ ᱱᱚᱝᱠᱟ ᱥᱟᱢᱟᱱ ᱠᱚᱵᱚᱱ ᱜᱚᱜ ᱠᱮᱜᱼᱟ, ᱟᱫᱚ ᱱᱤᱛᱚᱜ ᱫᱚ ᱟᱵᱚᱣᱟᱜ ᱪᱮᱫ ᱢᱮᱱ ᱞᱮᱠᱷᱟᱱ ᱜᱟᱱᱚᱜᱼᱟ? ᱵᱟᱥᱟ ᱰᱮᱨᱟ᱾ ᱵᱟᱥᱟ ᱰᱮᱨᱟ ᱛᱮ, ᱢᱟᱱᱮ ᱛᱩᱠᱟᱹ ᱛᱮᱵᱚᱱ, ᱡᱟᱱᱟᱢ ᱛᱩᱠᱟᱹ ᱛᱮᱵᱚᱱ ᱨᱩᱣᱟᱹᱲ ᱠᱟᱱᱟ ᱱᱤᱛᱚᱜ ᱫᱚ᱾ ᱟᱨ ᱥᱟᱢᱟᱱ ᱠᱚ ᱯᱩᱨᱟᱹ ᱜᱚᱜ ᱠᱟᱵᱟ ᱠᱩᱵᱩ ᱩᱛᱟᱹᱨ᱾ ᱟᱹᱰᱤ ᱡᱳᱨ ᱦᱟᱢᱟᱞ᱾ ᱟᱹᱰᱤ ᱡᱳᱨ ᱦᱟᱢᱟᱞ᱾ ᱟᱹᱵᱤᱱ ᱥᱮᱫ ᱦᱚᱸ᱾ ᱟᱹᱵᱤᱱ ᱫᱚ ᱩᱠᱩᱨᱤᱡ ᱛᱟᱹᱵᱤᱱ ᱥᱟᱢᱟᱱ ᱱᱚᱝᱠᱟᱱᱟᱜ ᱵᱟᱹᱵᱤᱱ ᱜᱚᱜ ᱟᱠᱟᱫ ᱜᱚ? ᱫᱮᱠᱷᱟᱣ ᱵᱤᱱ᱾ ᱜᱚᱜ ᱯᱟᱲᱟᱣ ᱟᱹᱵᱤᱱᱟ ᱥᱟᱢᱟᱱ᱾ ᱱᱚᱜᱼᱚ ᱱᱚᱣᱟ ᱠᱚᱨᱮ ᱯᱩᱨᱟᱹ ᱯᱮᱨᱮᱡ ᱟᱠᱟᱱᱟ ᱥᱟᱢᱟᱱ, ᱜᱚᱜ ᱨᱮᱜᱮ ᱢᱮᱱᱟᱜ ᱵᱚᱱᱟ ᱡᱚᱛᱚ᱾ ᱡᱚᱛᱚ, ᱦᱮᱸ? 2 ᱫᱤᱱ ᱠᱷᱚᱱ ᱵᱟᱞᱮ ᱡᱟᱹᱯᱤᱫ ᱟᱠᱟᱫᱼᱟ᱾ 2 ᱫᱤᱱ ᱡᱟᱹᱯᱤᱫ ᱜᱮ ᱵᱟᱭ ᱦᱩᱭ ᱠᱟᱱᱟ᱾ ᱚᱵᱚᱥᱛᱟ ᱠᱷᱟᱨᱟᱯ, ᱢᱟᱱᱮ 2 ᱱᱟᱭᱤᱴ, 2 ᱱᱟᱭᱤᱴ ᱡᱟᱹᱯᱤᱫ ᱵᱟᱝᱟ᱾ ᱢᱮᱫ ᱠᱚ ᱠᱷᱟᱹᱲ ᱪᱟᱵᱟ ᱟᱠᱟᱱᱟ, ᱧᱮᱞ ᱫᱟᱲᱮᱭᱟᱜ ᱠᱟᱱᱟ ᱯᱮ᱾ 1 ᱠᱤᱞᱳᱢᱤᱴᱟᱨ ᱜᱟᱱ᱾ ᱫᱟᱠᱟ ᱡᱚᱢ, ᱨᱟᱛ ᱫᱤᱱ ᱥᱳᱭᱟ ᱱᱟᱦᱤ, ᱯᱩᱨᱟᱹ ᱢᱩᱥᱠᱤᱞ, ᱟᱹᱰᱤ ᱢᱩᱥᱠᱤᱞ᱾ ᱯᱩᱨᱟᱹ 2 ᱫᱤᱱ ᱛᱚᱠ ᱥᱳᱭᱟ ᱱᱟᱦᱤ᱾ मुश्किल से सोया था शायद आधा घंटा, 1 घंटा, आधा घंटा। उसके बाद ना नींद आएगा, ना चैन मिलेगा। क्या करें? बैठने का फुर्सत ही नहीं मिलता। ᱟᱨ ᱠᱟᱹᱢᱤ ᱜᱮ ᱚᱱᱠᱟᱱᱟᱜ ᱠᱟᱱᱟ, ᱚᱱᱟ ᱤᱫᱤ ᱛᱮ ᱱᱟᱜ ᱟᱹᱲᱤᱥ ᱠᱚᱫᱚ ᱵᱟᱵᱚᱱ ᱟᱹᱲᱤᱥᱚᱜ ᱠᱟᱱᱟ᱾ ᱠᱟᱹᱢᱤ ᱜᱮ ᱚᱱᱠᱟᱱᱟᱜ ᱠᱟᱱ ᱛᱟᱵᱚᱱ᱾ ᱟᱨ ᱰᱤᱡᱟᱭᱤᱱ ᱠᱚᱢᱟ ᱵᱚᱱ ᱧᱮᱞ ᱠᱮᱫ ᱜᱮᱭᱟ, ᱪᱮᱫ ᱞᱮᱠᱟ ᱠᱷᱟᱛᱟᱨᱱᱟᱠ ᱠᱚ ᱥᱟᱡᱟᱣ ᱠᱟᱜᱼᱟ ᱟᱵᱚ ᱴᱷᱮᱡ ᱫᱚ᱾ ᱠᱩᱲᱤ ᱯᱟᱥᱴᱟ ᱨᱮᱫᱚ ᱵᱟᱠᱚ ᱥᱟᱡᱟᱣ ᱞᱟᱜᱼᱟ, ᱚᱸᱰᱮ ᱫᱚ ᱠᱷᱟᱹᱞᱤ ᱡᱚᱢ᱾ ᱠᱩᱲᱤ ᱯᱟᱥᱴᱟ ᱫᱚ ᱯᱩᱨᱟᱹ ᱡᱚᱢ ᱟᱨ ᱡᱚᱢ ᱠᱮᱜᱼᱟ ᱵᱚᱱ᱾ ᱚᱱᱠᱟᱜᱮ ᱟᱨᱦᱚᱸ ᱱᱮᱠᱥᱴ ᱱᱟᱜ ᱯᱨᱳᱜᱨᱟᱢ ᱠᱚᱨᱮ ᱵᱚᱱ ᱧᱟᱯᱟᱢ ᱟᱨ ᱜᱮᱭᱟ᱾ ᱚᱠᱟ ᱠᱚᱨᱮᱱᱟᱜ ᱯᱨᱳᱜᱨᱟᱢ ᱦᱩᱭᱩᱜ ᱠᱟᱱᱟ, ᱚᱱᱟ ᱢᱟ ᱱᱟᱜ ᱵᱚᱱ ᱫᱮᱠᱷᱟᱣᱟᱫ ᱵᱚᱱᱟ, ᱚᱠᱟ ᱦᱟᱲᱫᱟ ᱨᱮᱱᱟᱜ᱾ ᱦᱟᱲᱫᱟ ᱨᱮᱱᱟᱜ ᱱᱚᱣᱟ ᱫᱚ᱾ ᱦᱟᱲᱫᱟ ᱟᱨ ᱜᱳᱯᱤᱱᱟᱛᱷᱯᱩᱨ ᱨᱤᱱᱤᱡ ᱠᱚᱲᱟ ᱫᱚ ᱱᱟᱜ᱾ ᱦᱮᱸ᱾ ᱟᱨ ᱱᱤᱭᱟᱹ ᱯᱚᱨᱮ ᱫᱚ ᱱᱟᱜ ᱚᱠᱟ ᱨᱮᱱᱟᱜ, ᱚᱱᱟ ᱫᱚ ᱱᱮᱠᱥᱴ ᱰᱮᱥᱴᱤᱱᱮᱥᱚᱱ ᱫᱚ ᱱᱟᱜ ᱱᱮᱠᱥᱴ ᱵᱷᱤᱰᱤᱭᱳ ᱨᱮᱯᱮ ᱵᱟᱲᱟᱭ ᱫᱟᱲᱮᱭᱟᱜᱼᱟ᱾ ᱱᱮᱠᱥᱴ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ᱾ ᱛᱟᱦᱞᱮ ᱱᱚᱝᱠᱟ ᱞᱮ ᱯᱨᱳᱜᱨᱟᱢ ᱠᱚᱞᱮ ᱪᱟᱞᱟᱜᱼᱟ᱾ ᱦᱳᱭ, ᱩᱱ ᱡᱚᱦᱚᱜ ᱯᱮ ᱵᱟᱲᱟᱭ ᱫᱟᱲᱮᱭᱟᱜᱼᱟ᱾ ᱟᱨ ᱴᱷᱤᱠ ᱜᱮᱭᱟ, ᱛᱚᱵᱮ ᱱᱚᱜᱼᱚ ᱱᱚᱝᱠᱟ ᱱᱤᱛᱚᱜ ᱫᱚᱵᱚᱱ ᱡᱮ ᱡᱟᱦᱟᱨ ᱢᱩᱪᱟᱹᱫᱮᱜᱼᱟ ᱵᱚᱱ᱾ ᱚᱠᱛᱚ ᱦᱚᱸ ᱟᱹᱰᱤ ᱯᱚᱞᱚᱢ ᱮᱱᱟ ᱪᱮ? ᱢᱟ ᱛᱚᱵᱮ ᱥᱟᱱᱟᱢ ᱠᱚᱜᱮ ᱵᱟᱭ ᱵᱟᱭ᱾ ᱵᱟᱭ ᱵᱟᱭ, ᱵᱟᱭ ᱵᱟᱭ, ᱵᱟᱭ ᱵᱟᱭ᱾